ᱥᱟᱱᱟᱢ ᱤᱭᱩᱴᱩᱵᱽ ᱜᱟᱛᱮ ᱠᱚ, ᱱᱟᱣᱟ ᱵᱷᱤᱰᱤᱭᱳ ᱥᱟᱶᱛᱮ ᱥᱟᱹᱜᱩᱱ ᱫᱟᱨᱟᱢ᱾ ᱛᱚ ᱛᱮᱦᱮᱧ ᱫᱩᱧ ᱞᱟᱹᱭ ᱟᱯᱮᱭᱟ, ᱡᱟᱦᱟᱸ ᱛᱷᱟᱢᱵᱱᱮᱞ ᱨᱮᱯᱮ ᱧᱮᱞ ᱠᱮᱫ ᱤᱢᱮᱡᱽ ᱵᱮᱠᱜᱨᱟᱣᱩᱱᱰ ᱨᱤᱢᱩᱵᱷ ᱵᱟᱠᱷᱨᱟ ᱛᱮ, ᱛᱚ ᱟᱯᱮ ᱮᱯᱞᱤᱠᱮᱥᱚᱱ ᱤᱫᱤ ᱠᱟᱛᱮ ᱵᱮᱠᱜᱨᱟᱣᱩᱱᱰ ᱯᱮ ᱨᱤᱢᱩᱵᱷᱟ, ᱛᱚ ᱵᱮᱠᱜᱨᱟᱣᱩᱱᱰ ᱨᱮᱱᱟᱜ ᱟᱫᱷᱟ ᱚᱝᱥᱚ ᱛᱟᱦᱮᱸ ᱫᱚᱦᱚ ᱠᱚᱜ ᱜᱮᱭᱟ᱾ ᱛᱚ ᱚᱱᱟᱜᱮ ᱚᱴᱳᱢᱮᱴᱤᱠ ᱚᱠᱟ ᱠᱷᱚᱱ ᱵᱚᱱ ᱨᱤᱢᱩᱵᱷᱟ, ᱚᱱᱟᱜᱮ ᱛᱮᱦᱮᱧ ᱫᱩᱧ ᱞᱟᱹᱭ ᱟᱯᱮᱭᱟ᱾ ᱛᱚ ᱱᱚᱣᱟ ᱵᱷᱤᱰᱤᱭᱳ ᱞᱟᱥᱴ ᱫᱷᱟᱹᱵᱤᱡ ᱧᱮᱞ ᱛᱟᱵᱚᱱ ᱯᱮ᱾ ᱟᱨ ᱚᱠᱚᱭ ᱠᱚ ᱱᱚᱣᱟ ᱪᱮᱱᱮᱞ ᱨᱮᱯᱮ ᱱᱟᱣᱟ ᱜᱮ ᱫᱚ, ᱥᱟᱵᱥᱠᱨᱟᱭᱤᱵ ᱛᱟᱵᱚᱱ ᱯᱮ ᱟᱨ ᱵᱮᱞ ᱜᱷᱟᱱᱴᱤ ᱦᱚᱸ ᱚᱛᱟ ᱛᱟᱨᱟᱭ ᱯᱮ, ᱤᱱᱟᱹ ᱠᱷᱟᱱ ᱱᱚᱝᱠᱟᱱ ᱱᱟᱣᱟ ᱱᱟᱣᱟ ᱵᱷᱤᱰᱤᱭᱳ ᱡᱷᱚᱛᱚ ᱠᱷᱚᱱ ᱞᱟᱦᱟ ᱨᱮᱵᱚᱱ ᱧᱟᱢᱟ᱾ ᱛᱚ ᱰᱮᱨᱤ ᱵᱟᱝ ᱠᱟᱛᱮ ᱫᱮᱞᱟ ᱵᱚᱱ ᱧᱮᱞ ᱞᱮᱜᱮ᱾ ᱛᱚ ᱜᱟᱛᱮ ᱠᱚ, ᱱᱤᱛᱚᱜ ᱫᱚᱵᱚᱱ ᱧᱮᱞᱟ ᱯᱷᱳᱴᱳ ᱨᱮᱱᱟᱜ ᱵᱮᱠᱜᱨᱟᱣᱩᱱᱰ ᱪᱮᱫ ᱞᱮᱠᱟ ᱛᱮᱵᱚᱱ ᱨᱤᱢᱩᱵᱷᱟ᱾ ᱛᱚ ᱟᱵᱚ ᱱᱤᱛᱚᱜ ᱵᱚᱱ ᱪᱟᱞᱟᱜᱼᱟ ᱠᱨᱳᱢ ᱵᱨᱟᱣᱡᱟᱨ᱾ ᱠᱨᱳᱢ ᱵᱨᱟᱣᱡᱟᱨ ᱵᱚᱱ ᱠᱷᱩᱞᱟᱹᱭᱟ᱾ ᱠᱨᱳᱢ ᱵᱨᱟᱣᱡᱟᱨ ᱠᱷᱩᱞᱟᱹ ᱠᱟᱛᱮ ᱟᱵᱚ ᱱᱚᱣᱟ ᱥᱟᱨᱪ ᱨᱮᱵᱚᱱ ᱚᱛᱟᱭᱟ᱾ ᱥᱟᱨᱪ ᱨᱮ ᱚᱛᱟ ᱠᱟᱛᱮ ᱟᱵᱚ ᱱᱚᱰᱮ ᱵᱚᱱ ᱚᱞᱟ ᱨᱤᱢᱩᱵᱷ BG, REMOVE BG᱾ ᱛᱚ ᱚᱱᱟ ᱨᱤᱢᱩᱵᱷ ᱤᱢᱮᱡᱽ ᱵᱮᱠᱜᱨᱟᱣᱩᱱᱰ ᱡᱷᱚᱛᱚ ᱠᱷᱚᱱ ᱪᱮᱛᱟᱱ ᱩᱛᱟᱹᱨ ᱨᱮᱱᱟᱜ, ᱚᱱᱟ ᱨᱮᱵᱚᱱ ᱚᱛᱟᱭᱟ᱾ ᱚᱱᱟ ᱨᱮ ᱚᱛᱟ ᱠᱟᱛᱮ ᱱᱚᱜᱼᱚᱭ ᱟᱯᱞᱳᱰ ᱤᱢᱮᱡᱽ ᱚᱞ ᱟᱠᱟᱱ ᱫᱚ, ᱛᱚ ᱱᱚᱣᱟ ᱨᱮᱵᱚᱱ ᱚᱛᱟᱭᱟ᱾ ᱛᱚ ᱟᱵᱚ ᱱᱤᱛᱚᱜ ᱡᱟᱦᱟᱸ ᱜᱮ ᱱᱟᱦᱟᱜ ᱨᱤᱢᱩᱵᱷ ᱥᱟᱱᱟᱭᱮᱫ ᱵᱚᱱ ᱫᱚ ᱚᱠᱟ ᱯᱷᱳᱴᱳ ᱨᱮᱱᱟᱜ, ᱛᱚ ᱚᱱᱟ ᱟᱵᱚ ᱵᱚᱱ ᱥᱤᱞᱮᱠᱴᱟ᱾ ᱛᱚ ᱟᱵᱚ ᱱᱚᱰᱮ ᱱᱟᱦᱟᱜ ᱦᱤᱡᱩᱜᱼᱟ᱾ ᱛᱚ ᱚᱱᱟ ᱚᱛᱟ ᱠᱟᱛᱮ ᱟᱵᱚ ᱱᱚᱣᱟ ᱰᱚᱱ ᱨᱮᱵᱚᱱ ᱚᱛᱟ ᱜᱚᱫ ᱠᱟᱜᱼᱟ᱾ ᱛᱚ ᱱᱚᱜᱼᱚᱭ ᱯᱮ ᱧᱮᱞ ᱫᱟᱲᱮᱭᱟᱜ ᱠᱟᱱᱟ, ᱛᱚ ᱵᱮᱠᱜᱨᱟᱣᱩᱱᱰ ᱱᱚᱜᱼᱚᱭ ᱚᱴᱳᱢᱮᱴᱤᱠ 1 ᱥᱮᱠᱮᱱᱰ ᱨᱮ ᱨᱤᱢᱩᱵᱷ ᱮᱱᱟ᱾ ᱛᱚ ᱟᱯᱮ ᱱᱤᱛᱚᱜ ᱫᱚ ᱱᱚᱣᱟ ᱰᱟᱣᱩᱱᱞᱳᱰ ᱯᱮ ᱚᱛᱟ ᱜᱚᱫ ᱠᱟᱛᱮ ᱯᱮ ᱰᱟᱣᱩᱱᱞᱳᱰᱟ᱾ ᱱᱚᱜᱼᱚᱭ ᱰᱟᱣᱩᱱᱞᱳᱰ ᱚᱞ ᱠᱟᱱᱟ᱾ ᱛᱚ ᱟᱥᱟᱭᱟᱹᱧ ᱱᱤᱦᱟᱹᱛ ᱯᱮ ᱠᱩᱥᱤᱭᱟᱜᱼᱟ ᱱᱚᱣᱟ ᱵᱷᱤᱰᱤᱭᱳ᱾ ᱛᱚ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ᱾ ᱢᱟ ᱛᱚᱵᱮ ᱡᱚᱦᱟᱨ ᱜᱮ᱾